ᱦᱟᱛᱟᱣ ᱛᱮᱜᱮ ᱠᱚ ᱛᱟᱦᱮᱱᱟ᱾ ᱟᱨ ᱩᱱᱠᱩ ᱫᱚ ᱱᱩᱠᱨᱤ ᱠᱚ ᱦᱟᱛᱟᱣ ᱜᱮᱭᱟ, ᱢᱟᱹᱡᱷᱤ ᱜᱮᱭᱟ ᱠᱚ, ᱯᱟᱨᱟᱱᱤᱠ ᱜᱮᱭᱟ ᱠᱚ, ᱡᱚᱜᱽ ᱢᱟᱹᱡᱷᱤ ᱜᱮᱭᱟ ᱠᱚ᱾ ᱨᱚᱨᱚᱲ ᱦᱩᱭᱩᱜᱼᱟ ᱟᱵᱚ᱾ ᱟᱨ ᱩᱱᱟᱹᱜ ᱥᱚᱠᱛᱤ ᱟᱯᱮ ᱛᱤᱧ ᱨᱚᱲ ᱫᱟ, ᱢᱟᱹᱡᱷᱤ, ᱫᱮᱥ ᱢᱟᱹᱡᱷᱤ ᱵᱚᱱ ᱨᱚᱲ ᱫᱟ, ᱩᱱᱟᱹᱜ ᱫᱟᱲᱮ ᱢᱮᱱᱟᱜᱼᱟ᱾ ᱟᱯᱮ ᱡᱟᱦᱟᱸᱭ ᱯᱮ ᱯᱟᱨᱜᱟᱱᱟ ᱠᱟᱱᱟ, ᱱᱤᱛᱚᱜ ᱢᱮᱱᱟᱜ ᱯᱮᱭᱟ ᱥᱚᱨᱠᱟᱨ, ᱟᱨ ᱡᱟᱦᱟᱸᱭ ᱢᱟᱹᱡᱷᱤ ᱢᱮᱱᱟᱜ ᱯᱮᱭᱟ, ᱟᱯᱮᱭᱟᱜ ᱯᱟᱣᱟᱨ ᱟᱛᱳ ᱨᱮ ᱞᱟᱹᱜᱩᱭ ᱯᱮ᱾ ᱟᱨ ᱵᱟᱝ ᱦᱩᱭᱩᱜ ᱠᱷᱟᱱ ᱯᱟᱨᱜᱟᱱᱟ ᱢᱮᱱᱟᱜ ᱠᱚᱣᱟ, ᱯᱟᱨᱜᱟᱱᱟ ᱴᱷᱮᱱ ᱪᱟᱞᱟᱜ ᱦᱩᱭᱩᱜᱼᱟ᱾ ᱟᱨ ᱯᱟᱨᱜᱟᱱᱟ ᱵᱚᱱ ᱥᱟᱵ ᱠᱚᱣᱟ, ᱪᱮᱫ ᱞᱮᱠᱟ ᱯᱟᱨᱜᱟᱱᱟ ᱠᱟᱱᱟ? ᱱᱚᱝᱠᱟ ᱤᱭᱟᱹ ᱠᱟᱛᱮ ᱫᱚ ᱵᱟᱝ ᱦᱩᱭᱩᱜᱼᱟ᱾ ᱟᱢᱟᱜ ᱯᱟᱣᱟᱨ ᱤᱭᱩᱡᱽ ᱢᱮ᱾ ᱵᱟᱝᱠᱷᱟᱱ ᱟᱢᱟᱜ ᱚᱲᱟᱜ ᱨᱮ ᱫᱟᱜ ᱴᱮᱝᱠᱤ ᱨᱮ ᱢᱮᱱᱟᱜᱼᱟ, ᱯᱮᱴᱮᱨ ᱵᱟᱢ ᱵᱟᱲᱟᱭ ᱠᱟᱱᱟ, ᱪᱤᱠᱟᱹᱛᱮ ᱫᱟᱜ ᱮᱢ ᱧᱩᱭᱟ? ᱠᱮᱣᱴᱟᱞ ᱠᱟᱜ ᱠᱷᱟᱱ ᱫᱟᱜ ᱪᱮᱛᱟᱱ ᱨᱮ ᱦᱚᱲ ᱠᱚ ᱜᱚᱡᱚᱜ ᱠᱟᱱᱟ, ᱥᱮ ᱵᱟᱝ? ᱟᱵᱚᱣᱟᱜ ᱵᱚᱱ ᱪᱟᱹᱞᱩᱭᱟ, ᱟᱞᱮ ᱢᱮᱱᱟᱜ ᱞᱮᱭᱟ ᱱᱚᱰᱮᱱ ᱠᱚ, ᱠᱚᱲᱟ ᱢᱮᱱᱟᱜ, ᱡᱩᱣᱟᱹᱱ ᱠᱚᱲᱟ᱾ ᱟᱯᱮ ᱢᱚᱦᱟᱛᱢᱟ ᱜᱟᱱᱫᱷᱤ ᱢᱮᱱᱟᱜ ᱯᱮ ᱥᱮ ᱟᱞᱮ ᱪᱤᱞᱤ ᱠᱚ ᱢᱮᱛᱟ ᱠᱚᱣᱟ ᱩᱱᱤ ᱪᱚᱱᱫᱨᱚᱥᱮᱠᱷᱚᱨ? ᱟᱫᱚ ᱟᱯᱮ ᱯᱮ ᱞᱟᱦᱟ ᱛᱮ ᱟᱞᱮ ᱟᱹᱭᱩᱨ ᱞᱮᱯᱮ, ᱫᱮᱞᱟ ᱵᱚᱱ, ᱟᱵᱚ ᱫᱚ ᱱᱚᱝᱠᱟᱱᱟᱜ ᱠᱟᱱ ᱛᱟᱵᱚᱱᱟ, ᱟᱵᱚ ᱱᱚᱣᱟ ᱠᱟᱱ ᱛᱟᱵᱚᱱᱟ᱾ ᱛᱷᱟᱱᱟ ᱨᱮ ᱨᱤᱠᱩᱭᱮᱥᱴ ᱠᱟᱛᱮ ᱪᱮᱫ ᱠᱮᱥ ᱠᱮᱫᱟᱢ ᱛᱷᱟᱱᱟ ᱨᱮ? 10,000 ᱨᱮᱭᱟᱜ ᱵᱷᱟᱲᱟ ᱵᱟᱹᱱᱩᱜ, ᱫᱩᱣᱟᱹᱨ ᱢᱟ ᱡᱚᱛᱚ ᱡᱷᱤᱡ ᱜᱮᱭᱟ᱾ 30,000 ᱴᱟᱠᱟ ᱨᱮᱱᱟᱜ ᱠᱮᱥ ᱱᱚᱰᱮᱢ ᱦᱟᱛᱟᱣ ᱠᱮᱫ ᱛᱟᱭᱟ᱾ ᱱᱚᱣᱟ ᱠᱚᱵᱚᱱ ᱪᱤᱠᱟᱹ ᱠᱷᱟᱱ ᱢᱤᱴᱤᱝ ᱥᱤᱴᱤᱝ ᱠᱟᱛᱮ ᱫᱚ ᱵᱟᱝ ᱦᱩᱭᱩᱜᱼᱟ, ᱱᱮᱛᱟᱨ ᱵᱚᱱ ᱜᱚᱡ ᱪᱟᱞᱟᱜ ᱵᱟᱠᱷᱟᱡ ᱫᱚ᱾ ᱦᱮᱸ, ᱤᱧ ᱫᱚ ᱮᱠᱫᱚᱢ ᱠᱟᱹᱢᱤ ᱨᱮᱧ ᱯᱷᱮᱰᱚᱜᱼᱟ᱾ ᱱᱩᱠᱩ ᱠᱚ ᱚᱠᱚᱭ ᱠᱟᱱᱟ ᱠᱚ ᱵᱤᱨᱳᱫᱷ ᱫᱟᱠᱚ, ᱤᱧ ᱢᱮᱛᱟ ᱠᱚ ᱠᱟᱱᱟ ᱠᱚ, ᱟᱯᱮ ᱫᱚ ᱟᱹᱫᱤᱵᱟᱹᱥᱤ ᱪᱷᱟᱛᱨᱟᱵᱟᱥ ᱨᱮᱯᱮ ᱛᱟᱦᱮᱱ ᱠᱟᱱᱟ ᱠᱚ ᱤᱥᱟᱹᱭ ᱠᱚ, ᱚᱸᱰᱮ ᱠᱷᱚᱱ ᱵᱚᱱ ᱞᱟᱜᱟ ᱦᱚᱪᱚ ᱠᱚᱣᱟ᱾ ᱯᱮᱯᱟᱨ ᱵᱟᱡᱤ ᱵᱚᱱ ᱮᱢᱚᱜᱼᱟ ᱥᱟᱯᱟᱛᱮ, ᱢᱤᱰᱤᱭᱟ ᱪᱮᱛᱟᱱ ᱨᱮ ᱚᱸᱰᱮ ᱵᱚᱱ ᱨᱚᱲᱟ᱾ ᱚᱱᱟᱨᱮ ᱚᱠᱟ ᱟᱫᱷᱟᱨ ᱛᱮ ᱠᱚ ᱛᱟᱦᱮᱱᱟ? ᱟᱯᱮ ᱡᱩᱫᱟᱹ ᱜᱮᱭᱟ, ᱟᱯᱮᱭᱟᱜ ᱟᱞᱯᱥᱚᱝᱠᱷᱭᱟᱠ ᱯᱮ ᱦᱤᱡᱩᱜ ᱠᱟᱱᱟ, ᱵᱟᱲᱟᱭ ᱜᱮᱭᱟᱢ ᱡᱚᱛᱚ ᱦᱚᱲ᱾ ᱰᱤᱵᱮᱴ ᱚᱠᱟ ᱨᱮᱠᱚ ᱦᱤᱡᱩᱜ ᱠᱟᱱᱟ, ᱫᱩᱲᱩᱵᱼᱟ ᱱᱚᱝᱠᱟ ᱡᱮᱢᱚᱱ ᱵᱚᱱ ᱰᱤᱵᱮᱴᱚᱜᱼᱟ᱾ ᱟᱯᱮ ᱛᱤᱱᱟᱹᱜ ᱨᱮ ᱥᱚᱨᱠᱟᱨ ᱯᱮ ᱚᱪᱚᱜ ᱠᱟᱜ ᱯᱮ ᱱᱚᱣᱟ ᱤᱭᱟᱹ ᱠᱷᱚᱡ, ᱟᱹᱫᱤᱵᱟᱹᱥᱤ ᱠᱷᱚᱡ? ᱟᱫᱚ ᱱᱚᱝᱠᱟᱢ ᱛᱷᱤᱨ ᱠᱚᱜᱼᱟ, ᱟᱵᱚ ᱨᱚᱲ ᱢᱮ ᱵᱟᱝ ᱦᱩᱭᱩᱜᱼᱟ᱾ ᱦᱟᱲᱠᱟ ᱠᱚ ᱦᱩᱭᱩᱜᱼᱟ ᱠᱟᱹᱱᱩᱱ ᱛᱮᱦᱚᱸ᱾ ᱛᱮᱦᱮᱧ ᱱᱚᱰᱮ ᱫᱮᱥ ᱢᱟᱹᱡᱷᱤ ᱨᱮᱭᱟᱜ, ᱟᱵᱚ ᱱᱚᱰᱮ ᱫᱮᱥ ᱢᱟᱹᱡᱷᱤ ᱨᱮᱭᱟᱜ ᱡᱟᱦᱟᱸᱭ ᱠᱚ ᱟᱯᱮ ᱱᱤᱛ ᱟᱸᱡᱚᱢ ᱫᱟ ᱵᱚᱞᱮ, ᱩᱱᱠᱩ ᱫᱚ ᱢᱮᱢᱵᱟᱨ ᱠᱚ ᱢᱮᱱᱟᱜ 100᱾ ᱟᱫᱚ ᱤᱧ ᱫᱚ ᱱᱚᱰᱮ ᱨᱟᱭᱚᱛ ᱠᱟᱱᱟ ᱠᱷᱟᱡ ᱫᱚ ᱨᱟᱭᱚᱛ ᱟᱫᱚ ᱵᱚᱞᱮ ᱯᱩᱡᱟᱹ ᱯᱟᱴ ᱫᱚ ᱦᱤᱡᱩᱜᱼᱟ, ᱟᱯᱮ ᱢᱟᱹᱡᱷᱤ ᱠᱚ ᱯᱩᱡᱟᱹᱭᱟ ᱚᱸᱰᱮ ᱫᱚ᱾ ᱟᱨ ᱚᱱᱠᱟᱱ ᱦᱚᱲ ᱢᱮᱱᱟᱜ ᱠᱚᱣᱟ ᱠᱚ ᱵᱟᱞᱮᱥᱚᱨ, ᱤᱧ ᱫᱚ ᱩᱱᱤ ᱧᱮᱞ ᱠᱟᱛᱮ ᱵᱤᱨ ᱫᱚ ᱩᱱᱤ ᱫᱚ ᱞᱟᱭᱤᱠ ᱦᱚᱲ ᱫᱚ ᱵᱟᱝ ᱠᱟᱱᱟ᱾ ᱢᱟᱹᱡᱷᱤ ᱫᱚ ᱚᱱᱟ ᱵᱟᱲᱟᱭ ᱦᱩᱭᱩᱜ ᱛᱟᱭᱟ, ᱟᱡ ᱨᱮᱱ ᱢᱟᱹᱡᱷᱤ ᱠᱚ ᱤᱭᱩᱨ ᱠᱚᱣᱟ ᱫᱤᱥᱚᱢ ᱨᱮ᱾ ᱡᱩᱫᱤ ᱢᱤᱫᱴᱮᱡ ᱦᱚᱲᱟᱜ ᱛᱟᱞᱟ ᱨᱮ ᱡᱟᱦᱟᱱᱟᱜ ᱦᱤᱡᱩᱜ ᱠᱟᱱ ᱠᱷᱟᱱ, ᱩᱱᱤ ᱚᱸᱰᱮ ᱫᱚᱜ ᱫᱟᱨᱟᱢᱮᱭᱟ, ᱥᱚᱨᱠᱟᱨ ᱨᱮ ᱨᱚᱲᱮᱭᱟ, ᱚᱞᱮᱭᱟ, ᱰᱤᱥᱤ ᱚᱞᱮᱭᱟ, ᱢᱚᱱᱛᱨᱤ ᱠᱚ ᱞᱟᱹᱭ ᱠᱚᱣᱟ, ᱟᱞᱮᱭᱟᱜ ᱥᱤᱥᱴᱮᱢ ᱫᱚ ᱱᱚᱣᱟ ᱠᱟᱱᱟ᱾ ᱛᱮᱦᱮᱧ ᱦᱚᱲ ᱠᱩᱲᱤ ᱠᱚ ᱦᱟᱛᱟᱣ ᱠᱟᱜ ᱛᱮᱦᱮᱧ, ᱟᱨ ᱩᱱᱠᱩ ᱱᱩᱠᱨᱤ ᱪᱟᱹᱠᱨᱤ ᱧᱟᱢ ᱛᱮᱦᱮᱧ ᱢᱩᱠᱷᱤᱭᱟᱹ ᱠᱚ ᱵᱮᱱᱟᱣ ᱠᱟᱱᱟ, ᱡᱮᱞᱟ ᱯᱩᱞᱤᱥ ᱠᱚ ᱵᱮᱱᱟᱣ ᱠᱟᱱᱟ, ᱚᱠᱚᱭ ᱦᱚᱸ ᱵᱟᱠᱚ ᱵᱤᱨᱳᱫᱷ ᱠᱟᱜᱼᱟ ᱤᱧ ᱫᱷᱟᱹᱵᱤᱡ᱾ ᱚᱠᱚᱭ ᱵᱤᱨᱳᱫᱷᱟ? ᱫᱮᱥ ᱢᱟᱹᱡᱷᱤ ᱯᱟᱨᱜᱟᱱᱟ ᱱᱩᱠᱩ ᱠᱚ ᱵᱤᱨᱳᱫᱷᱟ, ᱥᱟᱶᱛᱟ ᱟᱞᱮ ᱨᱮᱭᱟᱜ ᱠᱚ ᱢᱮᱱᱟᱜ ᱠᱚᱣᱟ, ᱱᱚᱣᱟ ᱥᱟᱱᱛᱟᱲ ᱠᱚ ᱥᱟᱱᱛᱟᱲ ᱢᱮᱱᱟᱜ ᱠᱚᱣᱟ᱾ ᱜᱚᱲᱚ ᱯᱮ ᱦᱟᱛᱟᱣ ᱠᱚᱣᱟ᱾ ᱜᱚᱲᱚ ᱠᱚ ᱵᱟᱢ ᱦᱟᱛᱟᱣᱟ, ᱟᱢ ᱢᱚᱛᱚ ᱪᱟᱞᱟᱜ ᱢᱮᱱᱟ, ᱵᱟᱝ ᱦᱩᱭ ᱫᱟᱲᱮᱭᱟᱜᱼᱟ᱾ ᱟᱫᱚ ᱱᱚᱣᱟ ᱵᱚᱱ ᱠᱮᱴᱮᱡᱟ᱾ ᱛᱮᱦᱮᱧ ᱵᱚᱱ ᱢᱮᱱ ᱠᱮᱫᱟ, ᱢᱤᱫᱴᱮᱱ ᱨᱚᱲ ᱠᱮᱫ ᱛᱟᱵᱚᱱᱟ, ᱪᱟᱞᱟᱜ ᱦᱩᱭᱩᱜᱼᱟ ᱥᱤᱠᱠᱷᱟ ᱵᱤᱵᱷᱟᱜᱽ ᱨᱮᱦᱚᱸ, ᱮᱢᱚᱱ ᱴᱷᱮᱱ ᱪᱟᱞᱟᱜ ᱦᱩᱭᱩᱜᱼᱟ, ᱵᱤᱱ ᱵᱤᱞᱚᱢ ᱛᱮ ᱪᱟᱞᱟᱜ ᱦᱩᱭᱩᱜᱼᱟ᱾ ᱟᱨ ᱵᱚᱱ ᱢᱮᱛᱟᱭᱟ, ᱚᱠᱚᱭ ᱢᱮᱱ ᱠᱮᱫᱟ ᱚᱱᱟ ᱤᱭᱟᱹ ᱠᱮᱫᱟ, ᱫᱮᱥ ᱮᱢᱟᱞᱮᱢ? ᱚᱠᱚᱭ ᱵᱤᱨᱳᱫᱷᱟ? ᱟᱞᱮ ᱵᱟᱞᱮ ᱵᱤᱨᱳᱫᱷᱟ, ᱥᱟᱱᱛᱟᱲ ᱯᱟᱨᱜᱟᱱᱟ ᱨᱮᱱ ᱦᱚᱲ ᱵᱚᱫᱱᱟᱢ ᱪᱟᱵᱟ ᱠᱮᱫ ᱠᱚ, ᱥᱟᱱᱛᱟᱲ ᱠᱚ ᱵᱤᱨᱳᱫᱷᱟ ᱱᱚᱣᱟ ᱠᱚ᱾ ᱚᱠᱚᱭ ᱢᱮᱱᱫᱟ ᱩᱲᱤᱥᱥᱟ ᱨᱮᱭᱟᱜ ᱠᱟᱱᱟ? ᱮᱱᱟᱝ ᱱᱩᱭ ᱢᱮᱱ ᱠᱟᱱ ᱢᱳᱵᱟᱭᱤᱞ ᱫᱚ ᱟᱵᱚ ᱴᱷᱮᱱ ᱠᱟᱱᱟ ᱛᱚ, ᱪᱮᱫ ᱵᱚᱱ ᱥᱟᱵ ᱵᱟᱲᱟᱭᱮᱫᱟ? ᱜᱟᱹᱰᱤ ᱟᱵᱚ ᱜᱮᱵᱚᱱ ᱵᱮᱱᱟᱣ ᱠᱟᱜᱼᱟ, ᱴᱟᱴᱟ ᱠᱳᱢᱯᱟᱱᱤ ᱵᱮᱱᱟᱣ ᱠᱟᱜᱼᱟ, ᱜᱟᱹᱰᱤ ᱪᱮᱫᱟᱜ ᱵᱚᱱ ᱫᱮᱡᱚᱜ ᱠᱟᱱᱟ? ᱟᱨ ᱚᱱᱟ ᱠᱚᱫᱚ ᱡᱩᱫᱟᱹ ᱡᱤᱱᱤᱥ ᱠᱟᱱᱟ, ᱦᱩᱫᱤᱥ ᱢᱮ, ᱟᱢᱮᱢ ᱚᱠᱚᱭ ᱠᱟᱱᱟ ᱵᱟᱝ ᱠᱟᱱᱟ᱾ ᱟᱨ ᱡᱚᱛᱚ ᱠᱷᱚᱱ ᱵᱟᱹᱲᱤᱡ ᱦᱚᱲ ᱠᱟᱱᱟ ᱠᱚ ᱯᱷᱟᱫᱟᱨ ᱥᱤᱥᱴᱟᱨ, ᱟᱨ ᱱᱚᱰᱮ ᱠᱚ ᱡᱟᱦᱟᱸ ᱠᱚ ᱥᱟᱹᱭ ᱠᱟᱱᱟ ᱠᱚ᱾ ᱤᱧ ᱞᱟᱹᱭ ᱟᱯᱮ ᱠᱟᱱᱟ, ᱯᱟᱹᱠᱩᱲ ᱡᱮᱞᱟ ᱨᱮ ᱟᱭᱢᱟ ᱟᱹᱛᱩ ᱨᱮ ᱱᱚᱝᱠᱟᱱᱟᱜ ᱠᱚ, ᱩᱱ ᱡᱚᱠᱷᱟᱡ ᱠᱚ ᱛᱟᱦᱮᱸ ᱠᱟᱱᱟ ᱥᱮᱴᱮᱞᱢᱮᱱᱴ ᱡᱚᱠᱷᱟᱡ ᱤᱥᱟᱹᱭ, ᱩᱱᱠᱩᱣᱟᱜ ᱨᱮ ᱡᱟᱹᱛᱤ ᱠᱷᱨᱤᱥᱪᱟᱱ ᱚᱞ ᱢᱮᱱᱟᱜᱼᱟ᱾ ᱩᱱᱠᱩ ᱪᱤᱠᱟᱹᱛᱮ ᱚᱱᱟ ᱡᱟᱹᱛᱤ ᱯᱩᱨᱟᱹ ᱥᱟᱱᱛᱟᱲ ᱨᱮᱭᱟᱜ ᱠᱚ ᱧᱟᱢ ᱠᱮᱫᱟ? ᱡᱟᱦᱟᱸ ᱠᱚ ᱢᱮᱱ ᱯᱨᱚᱪᱟᱨ ᱤᱭᱟᱹ ᱠᱚᱱ ᱡᱟᱹᱛᱤ ᱠᱟ ᱦᱟᱭ᱾ ᱩᱱᱠᱩ ᱡᱩᱫᱤ ᱵᱚᱱ ᱪᱮᱫ ᱵᱚᱱ ᱢᱮᱱ ᱠᱟᱜ ᱠᱚᱣᱟ, ᱪᱤᱠᱟᱹᱛᱮ ᱱᱚᱣᱟ ᱨᱤᱯᱳᱨᱴ ᱫᱟᱲᱮᱭᱟᱜᱼᱟ ᱡᱮ ᱥᱟᱱᱛᱟᱲ ᱠᱟᱱᱟ ᱡᱟᱹᱛᱤ? ᱱᱚᱣᱟ ᱠᱚ ᱪᱤᱠᱟᱹ ᱦᱩᱭᱩᱜᱼᱟ? ᱟᱹᱰᱤ ᱩᱥᱟᱹᱨᱟ ᱪᱤᱠᱟᱹ ᱦᱩᱭᱩᱜ ᱠᱟᱱᱟ᱾ ᱟᱵᱚ ᱨᱮᱱ ᱢᱮᱱᱟᱜ ᱠᱚ ᱯᱟᱠᱩᱲ ᱨᱮᱱ DSP ᱛᱮ ᱢᱟᱹᱡᱷᱤ ᱵᱟᱵᱟ ᱠᱟᱱ ᱠᱚᱣᱟ, ᱟᱢ ᱦᱚᱸ ᱟᱞᱮ ᱥᱮᱱ ᱠᱟᱛᱮ ᱞᱮ ᱜᱚᱲᱚᱜᱼᱟ᱾ ᱟᱢ ᱠᱷᱟᱹᱞᱤ ᱵᱟᱲᱟᱭ ᱦᱚᱪᱚ ᱞᱮᱢ, ᱡᱟᱢᱛᱟᱲᱟ ᱠᱷᱚᱱ ᱦᱤᱡᱩᱜᱼᱟ, ᱯᱟᱠᱩᱲ ᱠᱚ ᱦᱤᱡᱩᱜᱼᱟ, ᱚᱠᱟ ᱛᱷᱟᱱᱟ ᱨᱮᱵᱚᱱ ᱯᱮᱨᱮᱡᱟ ᱟᱵᱚ ᱦᱚᱲᱛᱮ? ᱟᱨ ᱪᱤᱠᱟᱹ ᱛᱮᱵᱚᱱ ᱪᱤᱠᱟᱹ ᱠᱮᱫᱟ? DC ᱟᱡ ᱢᱮᱱᱫᱟ, "ᱠᱭᱟ ᱦᱩᱣᱟ ᱡᱤ?" ᱱᱚᱝᱠᱟᱱᱟᱜ ᱠᱟᱹᱢᱤ ᱦᱩᱭᱩᱜ ᱛᱟᱵᱚᱱᱟ, ᱤᱧ ᱫᱚ ᱱᱚᱣᱟ ᱡᱟᱢᱟ ᱦᱟᱥᱯᱟᱛᱟᱞ ᱠᱚ ᱦᱤᱡᱩᱜᱼᱟ, ᱠᱚᱞᱚᱢ ᱵᱚᱱ ᱞᱟᱦᱟᱭᱟ, ᱦᱚᱲᱢᱚ ᱫᱟᱲᱮ ᱛᱮᱵᱚᱱ ᱞᱟᱦᱟᱭᱟ᱾ ᱢᱟ ᱱᱤᱭᱟᱹ ᱠᱚᱜᱮ ᱢᱩᱪᱟᱹᱫ ᱠᱮᱫᱟ᱾ ᱟᱹᱰᱤ ᱢᱚᱡᱽ ᱟᱨ ᱩᱫᱽᱜᱟᱹᱣ ᱥᱟᱞᱟᱜ᱾ ᱚᱱᱟ ᱢᱮᱱᱛᱮ ᱱᱤᱛ ᱦᱟᱹᱞᱤᱡ ᱛᱮ ᱵᱟᱵᱚ ᱠᱚᱢᱯᱤᱭᱟ ᱫᱟ, ᱟᱫᱚ ᱵᱚ ᱢᱮᱱᱮᱫ ᱞᱮᱠᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱚᱨᱚᱜ ᱯᱩᱨᱤ, ᱫᱷᱟᱹᱨᱛᱤ ᱯᱩᱨᱤ, ᱯᱟᱛᱟᱞ ᱯᱩᱨᱤ, ᱤᱧ ᱢᱮᱱᱟ ᱥᱟᱱᱟᱢ ᱵᱚᱸᱜᱟ ᱵᱩᱨᱩ ᱵᱚ ᱫᱷᱟᱹᱱᱩ ᱠᱚᱣᱟ᱾ ᱮᱱᱟᱝ ᱡᱚᱠᱷᱟᱡ ᱟᱵᱚᱨᱮᱱ ᱠᱚ ᱪᱤᱠᱟᱹᱭᱮᱫ ᱛᱟᱦᱮᱱᱟ, ᱟᱵᱚᱨᱮᱱ ᱠᱚ ᱧᱮᱞᱮ ᱟᱨ ᱫᱩᱢᱩᱨ ᱢᱟᱫ ᱠᱚ ᱵᱤᱫ ᱮᱫ ᱛᱟᱦᱮᱱᱟ, ᱠᱩᱞᱦᱤ ᱢᱩᱪᱟᱹᱫ ᱨᱮ ᱢᱟᱫ ᱠᱚ ᱵᱤᱫ ᱮᱫ ᱛᱟᱦᱮᱱᱟ, ᱟᱨ ᱩᱱᱠᱩ ᱡᱟᱦᱟᱸᱭ ᱫᱷᱤᱨᱤ ᱛᱷᱟᱱ ᱨᱮᱱ ᱠᱟᱱᱟ ᱠᱚ, ᱡᱟᱦᱟᱸᱭ ᱱᱟᱭᱠᱮ, ᱩᱱᱠᱩ ᱚᱸᱰᱮ ᱠᱚ ᱛᱚᱯᱚᱥᱭᱟ ᱦᱚᱪᱚᱭᱮᱫ ᱠᱚ ᱛᱟᱦᱮᱱᱟ, ᱞᱚᱴᱟ ᱫᱟᱜ ᱠᱚ ᱫᱚᱦᱚᱭᱮᱫ ᱛᱟᱦᱮᱱᱟ᱾ ᱮᱠᱫᱚᱢ ᱪᱷᱟᱛᱟ ᱠᱮ ᱪᱷᱟᱛᱟ ᱠᱚ ᱚᱱᱟ ᱢᱟᱫ ᱰᱟᱝ ᱨᱮᱠᱚ ᱦᱤᱡᱩᱜ ᱠᱟᱱ ᱛᱟᱦᱮᱸᱫ, ᱢᱮᱱᱫᱟ ᱚᱠᱚᱭᱴᱟᱜ ᱭᱟ ᱜᱚᱜᱚ ᱦᱚᱲ ᱵᱟᱭ ᱵᱩᱡᱽ ᱛᱟᱦᱮᱸᱫ, ᱡᱮᱢᱚᱱ ᱛᱩᱞ ᱨᱩᱦᱩ ᱦᱚᱪᱚᱭᱮᱭᱟ᱾ ᱱᱚᱝᱠᱟ ᱩᱱ ᱥᱚᱢᱚᱭ ᱫᱷᱚᱨᱚᱢ ᱨᱮᱱᱟᱜ ᱡᱳᱨ ᱛᱟᱦᱮᱸ ᱠᱟᱱ ᱛᱟᱵᱚᱱᱟ᱾ ᱟᱫᱚ ᱱᱤᱛᱚᱜ ᱠᱚ ᱞᱤᱪᱟᱹᱲ ᱟᱠᱟᱫ ᱵᱚᱱᱟ, ᱵᱟᱵᱚ ᱯᱟᱞᱚᱱ ᱮᱫᱟ᱾ ᱟᱨ ᱩᱱᱠᱩ ᱱᱤᱛ ᱦᱚᱸ ᱩᱱᱠᱩᱣᱟᱜ ᱩᱱᱟᱹᱜ ᱛᱮᱡ ᱢᱮᱱᱟᱜᱼᱟ, ᱡᱩᱫᱤ ᱟᱵᱚ ᱥᱮᱱᱟ ᱜᱮ ᱵᱟᱝ ᱫᱚᱨᱠᱟᱨᱟ, ᱟᱢ ᱫᱚ ᱠᱷᱟᱹᱞᱤ ᱠᱩᱞᱦᱤ ᱢᱩᱪᱟᱹᱫ, ᱠᱩᱞᱦᱤ ᱢᱩᱪᱟᱹᱫ ᱢᱟᱫ ᱵᱤᱫ ᱢᱮ᱾ ᱟᱨ ᱩᱱᱠᱩ ᱧᱮᱞᱮ ᱫᱩᱢᱩᱨ ᱟᱹᱜᱩ ᱰᱟᱹᱣᱨᱟᱹ ᱠᱚ, ᱟᱨ ᱢᱮᱛᱟ ᱠᱚᱢ ᱡᱩᱫᱤ ᱵᱟᱝ ᱦᱩᱭᱩᱜ ᱠᱷᱟᱱ ᱵᱟᱞᱮ ᱟᱲᱟᱜ ᱠᱚᱣᱟ ᱱᱩᱠᱩ᱾ ᱱᱚᱣᱟ ᱮᱱᱟᱝ ᱠᱷᱚᱱ ᱢᱮᱱᱟᱜ ᱛᱟᱵᱚᱱ ᱜᱮᱭᱟ᱾ ᱛᱚ ᱟᱵᱚᱨᱮᱱ ᱠᱚ ᱱᱟᱭᱠᱮ ᱠᱚᱦᱚᱸ ᱚᱱᱠᱟ ᱠᱚ ᱛᱟᱦᱮᱸ ᱠᱟᱱᱟ, ᱱᱤᱛᱚᱜ ᱵᱟᱹᱱᱩᱜ ᱠᱚ ᱛᱟᱵᱚᱱᱟ᱾ ᱮᱱᱟᱝ ᱡᱮᱢᱚᱱ ᱩᱱᱤᱴᱟᱜ ᱜᱚᱢᱠᱮᱭ ᱢᱮᱱ ᱠᱮᱫ ᱞᱮᱠᱟ, ᱛᱤᱨᱭᱳ ᱛᱮ ᱡᱩᱫᱤ ᱢᱤᱫᱴᱮᱱ ᱢᱮᱲᱦᱮᱫ ᱨᱮ ᱛᱚᱯᱟᱜᱚᱜᱼᱟ, ᱛᱟᱦᱞᱮ ᱟᱵᱚᱣᱟᱜ ᱫᱷᱚᱨᱚᱢ ᱵᱟᱹᱱᱩᱜᱼᱟ? ᱡᱟᱹᱨᱩᱲ ᱢᱮᱱᱟᱜᱼᱟ ᱟᱵᱚᱣᱟᱜ ᱫᱷᱚᱨᱚᱢ, ᱢᱮᱱᱠᱷᱟᱱ ᱞᱩᱯᱛ ᱠᱟᱱᱟ ᱱᱤᱛᱚᱜ᱾ ᱟᱫᱚ ᱥᱟᱱᱟᱢ ᱫᱷᱚᱨᱢᱚ ᱨᱮᱱᱟᱜ ᱜᱮ ᱟᱵᱚ ᱦᱟᱱᱛᱮ ᱵᱚᱱ ᱪᱟᱞᱟᱜᱼᱟ, ᱱᱚᱣᱟ ᱰᱮᱡᱤᱜᱱᱮᱥᱚᱱ ᱵᱚᱱ ᱠᱷᱚᱡᱟ, ᱟᱨ ᱟᱵᱚᱣᱟᱜ ᱫᱚᱵᱚ ᱦᱤᱲᱤᱧ ᱮᱫᱟ᱾ ᱡᱟᱦᱟᱸ ᱠᱟᱛᱷᱟ ᱵᱚ ᱨᱚᱲᱟ, ᱚᱱᱟ ᱠᱟᱛᱷᱟ ᱮᱠᱫᱚᱢ ᱢᱮᱱᱟᱜᱼᱟ, ᱟᱨ ᱚᱱᱟ ᱠᱟᱛᱷᱟ ᱦᱩᱭᱩᱜᱼᱟ ᱱᱚᱰᱮ, ᱟᱨ ᱦᱩᱭᱩᱜ ᱠᱟᱱᱟ᱾ ᱟᱵᱚ ᱛᱚᱵᱮ ᱠᱚ ᱱᱤᱥᱲᱟᱹᱣᱮᱫ ᱵᱚᱱᱟ ᱛᱷᱚᱲᱟ᱾ ᱯᱟᱨᱜᱟᱱᱟ ᱠᱚᱦᱚᱸ ᱵᱚᱸᱜᱟ ᱵᱩᱨᱩ ᱦᱚᱭᱛᱳ ᱥᱟᱹᱜᱩᱱ ᱠᱟᱛᱮ ᱟᱵᱚᱣᱟᱜ ᱫᱟᱜ ᱫᱩᱞ ᱠᱟᱛᱮ ᱥᱮ ᱡᱟᱦᱟᱸ ᱴᱷᱮᱱ ᱵᱚᱸᱜᱟ ᱵᱩᱨᱩ ᱠᱟᱛᱮ ᱱᱚᱣᱟ ᱠᱚ ᱩᱱᱠᱩ ᱵᱚ ᱡᱟᱜᱟᱣ ᱠᱚᱢᱟ᱾ ᱱᱚᱣᱟ ᱫᱚ ᱥᱟᱱᱟᱢ ᱠᱚᱛᱮ ᱟᱵᱚ ᱱᱚᱣᱟ ᱛᱮᱦᱮᱧ ᱵᱚ ᱴᱷᱟᱲᱟᱣ ᱜᱚᱴᱟᱭᱮᱫᱟ᱾ ᱱᱚᱣᱟᱧ ᱢᱮᱱᱫᱟ ᱡᱮ ᱱᱚᱜᱼᱚᱭ ᱯᱮ ᱯᱩᱨᱤ ᱨᱮᱱᱟᱜ ᱫᱚᱦᱲᱟ ᱦᱤᱥᱟᱹᱵ ᱛᱮ ᱤᱧ ᱦᱚᱸ ᱰᱤᱜᱽᱨᱤ ᱛᱷᱟᱱ ᱥᱮᱱ ᱥᱚᱧᱪᱟᱞᱚᱱ ᱢᱚᱴᱟᱢᱩᱴᱤ 1415 ᱠᱷᱚᱱ ᱥᱴᱟᱨᱴᱤᱝ ᱠᱟᱛᱮ ᱱᱤᱛ ᱦᱚᱸ ᱚᱸᱰᱮ ᱥᱚᱧᱪᱟᱞᱚᱱ ᱡᱩᱣᱟᱹᱱ ᱠᱚ ᱵᱟᱠᱷᱨᱟ ᱛᱮ, ᱚᱞᱪᱤᱠᱤ ᱵᱟᱠᱷᱨᱟ ᱛᱮ, ᱟᱨ ᱱᱚᱰᱮ AIASSC Pandit Raghunath ᱢᱩᱨᱢᱩᱣᱟᱜ ᱢᱩᱨᱛᱤ ᱦᱚᱸ ᱯᱷᱟᱥᱴ ᱱᱚᱰᱮ ᱡᱷᱟᱲᱠᱷᱚᱸᱰ ᱨᱮ ᱟᱞᱮ ᱞᱮ ᱵᱮᱱᱟᱣ ᱞᱟᱦᱟ ᱟᱠᱟᱫ᱾ 2003 ᱠᱷᱚᱱ ᱜᱮ ᱵᱮᱱᱟᱣ ᱞᱮ ᱠᱩᱨᱩᱢᱩᱴᱩ ᱟᱠᱟᱫ, 13 ᱨᱮ ᱢᱩᱴᱷᱟᱹᱱ ᱞᱮ ᱵᱮᱱᱟᱣ ᱟᱠᱟᱫ᱾ ᱩᱱ ᱠᱷᱚᱱ ᱜᱮ ᱟᱵᱚ ᱡᱟᱢᱛᱟᱲᱟ ᱨᱮ ᱛᱤᱱᱟᱹᱜ ᱱᱩᱠᱩ ᱠᱚ ᱟᱹᱭᱩᱨᱤᱭᱟᱹ ᱠᱚ ᱢᱮᱱᱟᱜ ᱠᱚᱣᱟ, ᱩᱱᱠᱩ ᱛᱷᱨᱩ ᱛᱮᱜᱮ ᱞᱮ ᱮᱦᱚᱵ ᱞᱟᱦᱟ ᱟᱠᱟᱫ᱾ ᱪᱮᱫᱟᱜ ᱱᱚᱰᱮ ᱱᱤᱛ ᱦᱟᱹᱵᱤᱡ ᱛᱮ ᱢᱚᱱᱮᱜ ᱠᱟᱱᱟ ᱡᱮ ᱟᱵᱚᱣᱟᱜ ᱞᱩᱯᱛ ᱡᱟᱦᱟᱸ ᱟᱹᱲᱤᱡ ᱪᱟᱞᱟᱜᱼᱟ, ᱚᱱᱟ ᱫᱚ ᱟᱵᱚ ᱵᱚ ᱡᱩᱞ ᱫᱚᱦᱲᱟᱭᱟ᱾ ᱥᱟᱱᱟᱢ ᱠᱚᱛᱮ ᱵᱚ ᱡᱩᱞᱟ, ᱥᱟᱱᱟᱢ ᱠᱚᱛᱮ ᱵᱚ ᱡᱚᱛᱱᱚᱭᱟ ᱡᱮ ᱱᱚᱣᱟ ᱟᱨ ᱵᱚ ᱠᱚᱢᱯᱮᱭᱟᱨ ᱢᱟ ᱡᱮ ᱚᱠᱟᱴᱟᱜ ᱥᱟᱹᱨᱤ ᱢᱮᱱᱫᱟ ᱠᱚ ᱮᱲᱮ᱾ ᱟᱵᱚ ᱨᱮᱦᱚᱸ ᱚᱱᱟ ᱫᱚ ᱱᱤᱱᱚᱥᱛᱤ ᱦᱩᱭᱩᱜᱼᱟ ᱡᱮ ᱵᱟ ᱵᱚᱭᱦᱟ ᱵᱟᱹᱲᱤᱡ ᱟᱠᱟᱱ ᱛᱤᱧᱟᱹ, ᱵᱟ ᱵᱚᱭᱦᱟ ᱱᱚᱣᱟ ᱫᱚ ᱵᱟᱹᱲᱤᱡ, ᱚᱱᱠᱟ ᱱᱤᱱᱚᱥᱛᱤ ᱦᱩᱭᱩᱜᱼᱟ᱾ ᱟᱨ ᱢᱟᱱᱮ ᱤᱧᱟᱹᱜ ᱜᱮ ᱢᱚᱡᱟ, ᱚᱱᱠᱟ ᱫᱚ ᱵᱟᱝ᱾ ᱚᱱᱟ ᱵᱚ ᱳᱡᱚᱱᱟ, ᱚᱱᱟ ᱵᱚ ᱧᱮᱞᱟ᱾ ᱱᱤᱛ ᱦᱟᱹᱵᱤᱡ ᱛᱮ ᱚᱱᱟ ᱠᱚ ᱡᱤᱱᱤᱥ ᱟᱵᱚᱣᱟᱜ ᱦᱟᱛ ᱨᱮ ᱦᱮᱡ ᱞᱮᱱᱠᱷᱟᱱ, ᱨᱟᱱ ᱢᱩᱨᱜᱟᱹᱱ ᱠᱚᱦᱚᱸ ᱟᱵᱚ ᱦᱟᱞᱫᱟ ᱨᱮ ᱟᱵᱚᱨᱮᱱ ᱜᱩᱨᱩ ᱠᱚ ᱢᱮᱱᱟᱜ ᱠᱚᱣᱟ, ᱵᱚ ᱯᱟᱸᱡᱟ ᱞᱮᱠᱚ ᱠᱷᱟᱱ ᱟᱹᱰᱤ ᱩᱛᱟᱹᱨ ᱱᱚᱣᱟ ᱨᱟᱱ ᱢᱩᱨᱜᱟᱹᱱ ᱦᱚᱸ ᱧᱟᱢᱚᱜᱼᱟ, ᱫᱷᱚᱨᱚᱢ ᱠᱚᱨᱮᱱᱟᱜ ᱦᱚᱸ ᱧᱟᱢᱚᱜᱼᱟ, ᱯᱚᱨᱚᱢ ᱠᱚᱨᱮᱱᱟᱜ ᱦᱚᱸ ᱧᱟᱢᱚᱜᱼᱟ᱾ ᱱᱚᱜᱼᱚᱭ ᱡᱮ ᱟᱹᱭᱩᱨᱤᱭᱟᱹ ᱠᱚ ᱢᱮᱱᱟᱜ ᱠᱚᱣᱟ, ᱱᱩᱠᱩ ᱠᱚᱦᱚᱸ ᱧᱟᱢ ᱠᱚᱣᱟ᱾ ᱟᱫᱚ ᱥᱟᱱᱟᱢ ᱵᱷᱤᱛᱨᱤ ᱛᱮ ᱟᱵᱚ ᱢᱤᱫᱴᱷᱮᱡ ᱵᱟᱵᱚ ᱟᱹᱰᱤ ᱩᱛᱟᱹᱨ ᱨᱮᱱ ᱢᱟᱱᱮ ᱴᱚᱯ ᱡᱟᱹᱛ ᱠᱟᱱ ᱜᱮᱭᱟ ᱠᱚ, ᱢᱮᱱᱠᱷᱟᱱ ᱦᱟᱱᱛᱮ ᱱᱟᱛᱮ ᱟᱹᱞᱩ ᱞᱮᱠᱟ ᱠᱚ ᱦᱟᱹᱴᱤᱧ ᱟᱠᱟᱫ ᱵᱚᱱᱟ᱾ ᱡᱟᱦᱟᱸᱭ ᱜᱮ ᱢᱤᱫᱴᱮᱡ ᱵᱚᱦᱚᱜ ᱠᱷᱟᱹᱞᱤᱜ ᱛᱟᱭᱟ, ᱛᱚᱠᱷᱚᱱ ᱩᱱᱠᱩ ᱠᱚ ᱢᱮᱱᱟ, "ᱱᱚᱣᱟ ᱫᱚ ᱟᱹᱰᱤ ᱢᱟᱱᱮ ᱨᱮᱞ ᱤᱧᱡᱤᱱ ᱠᱟᱱᱟ, ᱦᱳᱭ, ᱥᱯᱤᱰ ᱵᱟᱞᱟ ᱮᱠᱫᱚᱢ ᱥᱚᱛᱟᱵᱫᱤ ᱮᱠᱥᱯᱨᱮᱥ ᱠᱟᱱᱟ, ᱱᱚᱣᱟ ᱵᱚᱦᱚᱜ ᱱᱚᱛᱮ ᱞᱟᱜᱟᱣ ᱢᱮ, ᱱᱚᱣᱟᱴᱟᱜ ᱪᱤᱨᱠᱤᱞ ᱨᱮ ᱞᱟᱜᱟᱣ ᱢᱮ ᱟᱨ ᱚᱨ ᱦᱚᱪᱚ᱾" ᱟᱵᱚᱨᱮᱱ ᱠᱚ ᱚᱱᱮ ᱚᱱᱠᱟᱭᱮᱫ ᱠᱚᱣᱟ, ᱡᱟᱦᱟᱸᱭᱴᱟᱜ ᱜᱮ ᱵᱷᱟᱞᱮ ᱦᱩᱭᱩᱜᱼᱟ, ᱩᱱᱤᱴᱟᱜ ᱜᱮ ᱚᱱᱟ ᱤᱧᱡᱤᱱ ᱨᱮ ᱦᱟᱱᱛᱮ ᱤᱫᱤᱭᱮᱭᱟ ᱟᱨ ᱰᱤᱵᱽᱵᱟ ᱫᱚ ᱮᱴᱟᱜ ᱮ ᱮᱢᱟᱭᱟ, ᱢᱮᱱᱟ, "ᱢᱟ ᱚᱨ ᱢᱮ᱾" ᱛᱚᱠᱷᱚᱱ ᱚᱱᱟ ᱠᱚ ᱚᱨ ᱦᱚᱪᱚᱭᱮᱭᱟ, ᱟᱫᱚ ᱵᱮᱪᱟᱨᱟ ᱚᱱᱠᱟᱛᱮ ᱦᱟᱸᱰᱮ ᱱᱟᱰᱮ ᱢᱮᱱᱟᱜ ᱵᱚᱱᱟ᱾ ᱛᱚᱵᱮ ᱢᱮᱱᱠᱷᱟᱱ ᱱᱚᱰᱮᱱᱟᱜ ᱢᱤᱫᱴᱮᱡ ᱫᱷᱚᱨᱚᱢ ᱵᱷᱟᱥᱟ ᱠᱟᱱᱟ᱾ ᱱᱚᱰᱮ ᱠᱚ ᱢᱮᱱ ᱞᱮᱠᱟ, ᱦᱟᱱᱟ ᱤᱭᱟᱹ ᱠᱚᱨᱮ ᱦᱚᱸᱠᱚ ᱢᱮᱱ ᱞᱮᱠᱟ, ᱮᱴᱟᱜ ᱟᱵᱚ ᱥᱟᱱᱛᱟᱲ ᱥᱚᱢᱟᱡᱽ ᱨᱮᱫᱚ ᱯᱨᱚᱛᱛᱮᱠᱴᱟ ᱚᱵᱚᱛᱟᱨ ᱟᱵᱚ ᱱᱚᱣᱟ ᱫᱷᱟᱹᱨᱛᱤ ᱨᱮᱠᱚ ᱡᱚᱱᱚᱢ ᱟᱠᱟᱱᱟ, ᱯᱷᱮᱨ ᱟᱨᱦᱚᱸ ᱠᱚ ᱡᱚᱱᱚᱢᱚᱜᱼᱟ᱾ ᱵᱟᱝ ᱥᱟᱢᱲᱟᱜ ᱠᱷᱟᱱ ᱩᱯᱚᱨ ᱵᱟᱞᱟ ᱟᱨᱦᱚᱸ ᱡᱚᱱᱚᱢᱮ ᱦᱟᱛᱟᱣᱟ ᱟᱨ ᱩᱱᱤ ᱱᱚᱰᱮ ᱡᱤᱵᱚᱱᱮ ᱫᱟᱱᱟ᱾ ᱮᱱᱠᱷᱟᱱ ᱱᱚᱣᱟ ᱠᱚ ᱡᱤᱱᱤᱥ ᱤᱧ ᱵᱩᱡᱟ ᱡᱮ ᱨᱟᱹᱥᱠᱟᱹ ᱠᱟᱛᱮ ᱮᱠᱫᱚᱢ ᱱᱚᱰᱮ ᱟᱵᱚ ᱦᱟᱹᱥᱤᱞ ᱦᱩᱭᱩᱜ ᱜᱮᱭᱟ, ᱢᱮᱱᱠᱷᱟᱱ ᱮᱴᱠᱮᱴᱚᱬᱮ ᱫᱚ ᱦᱩᱭᱩᱜ ᱜᱮᱭᱟ ᱛᱷᱚᱲᱟ ᱜᱟᱱ᱾ ᱟᱫᱚ ᱛᱤᱱᱟᱹᱜ ᱢᱮᱱᱟᱜ ᱵᱚᱱᱟ ᱯᱩᱨᱩᱵ, ᱯᱚᱪᱷᱤᱢ, ᱩᱛᱛᱚᱨ, ᱫᱚᱠᱠᱷᱤᱱ, ᱥᱟᱱᱟᱢ ᱡᱮᱞᱟ ᱠᱷᱚᱱ ᱜᱤᱧ ᱢᱮᱱᱟ, ᱚᱞᱪᱤᱠᱤ ᱫᱚ ᱢᱚᱴᱟᱢᱩᱴᱤ ᱥᱚᱵ ᱤᱭᱟᱹ ᱨᱮᱜᱮ ᱥᱩᱨ ᱥᱩᱨ ᱨᱮ ᱱᱚᱣᱟ ᱠᱚᱫᱚ ᱮᱠᱫᱚᱢ ᱪᱟᱹᱞᱩᱭ ᱛᱟᱵᱚᱱ ᱯᱮ᱾ ᱟᱨ ᱪᱟᱹᱞᱩ ᱠᱟᱛᱮ ᱱᱚᱣᱟ ᱨᱮ ᱜᱤᱫᱟᱹᱨ ᱯᱤᱫᱟᱹᱨ ᱮᱠᱫᱚᱢ ᱪᱮᱫ ᱟᱠᱚ ᱯᱮ ᱮᱠᱫᱚᱢ᱾ ᱪᱮᱫᱟᱜ ᱱᱟ ᱚᱱᱟ ᱨᱮ ᱟᱹᱰᱤ ᱩᱛᱟᱹᱨ ᱵᱤᱥᱮᱥᱚᱱ ᱢᱮᱱᱟᱜᱼᱟ, ᱟᱹᱰᱤ ᱩᱛᱟᱹᱨ ᱜᱩᱱ ᱨᱮᱱᱟᱜ ᱡᱤᱱᱤᱥ ᱢᱮᱱᱟᱜᱼᱟ᱾ ᱦᱮᱸ, ᱚᱱᱟ ᱜᱩᱱ ᱡᱤᱱᱤᱥ ᱡᱩᱫᱤ ᱵᱟᱵᱚ ᱵᱟᱰᱟᱭ ᱦᱚᱪᱚ ᱠᱚᱣᱟ, ᱱᱤᱛ ᱟᱭᱢᱟ ᱡᱟᱭᱜᱟ ᱨᱮ ᱧᱮᱞ ᱮᱫᱟ ᱟᱵᱚᱣᱟᱜ ᱥᱚᱢᱯᱚᱨᱠ ᱜᱮᱭᱟᱱ ᱵᱟᱹᱱᱩᱜᱼᱟ, ᱮᱴᱟᱜ ᱮᱴᱟᱜ ᱱᱚᱡᱚᱨ ᱠᱚᱠᱚ ᱧᱮᱞ ᱮᱫᱟ, ᱟᱵᱚᱣᱟᱜ ᱨᱮ ᱪᱮᱫ ᱪᱮᱫ ᱫᱚᱨᱠᱟᱨᱟ ᱚᱱᱟ ᱠᱚ ᱵᱟᱠᱚ ᱤᱫᱤ ᱫᱟᱲᱮᱭᱟᱜ ᱠᱟᱱᱟ᱾ ᱱᱚᱣᱟ ᱠᱚ ᱡᱤᱱᱤᱥ ᱚᱠᱟᱴᱟᱜ ᱠᱚ ᱯᱟᱲᱦᱟᱣ ᱧᱟᱢᱟ ᱡᱮ ᱟᱯᱱᱟᱨ ᱢᱟᱢᱟ ᱚᱲᱟᱜ ᱡᱟᱹᱛ ᱫᱚ ᱵᱟᱠᱚ ᱯᱮᱲᱟᱜᱼᱟ, ᱟᱯᱱᱟᱨ ᱱᱤᱡᱮᱨ ᱡᱟᱹᱛ ᱵᱟᱠᱚ ᱯᱮᱲᱟᱜᱼᱟ, ᱟᱨ ᱯᱨᱚᱛᱮᱠ ᱡᱟᱹᱛᱤ ᱨᱮ ᱢᱤᱫᱴᱮᱡ ᱠᱟᱛᱮ ᱵᱤᱨᱳᱫᱷᱤ ᱡᱟᱦᱟᱸ ᱴᱤᱢ ᱢᱮᱱᱟᱜ ᱠᱚ, ᱚᱱᱟ ᱵᱟᱠᱚ ᱯᱮᱲᱟᱜᱼᱟ᱾ ᱛᱟᱦᱞᱮ ᱯᱮᱭᱟ ᱠᱷᱚᱸᱰ ᱵᱟᱹᱜᱤᱭᱟᱜ ᱦᱩᱭᱩᱜ ᱛᱤᱧᱟ᱾ ᱵᱟᱠᱚ ᱵᱩᱡᱽ ᱮᱫᱟ᱾ ᱮᱵᱟᱨᱮ ᱥᱚᱢᱯᱚᱨᱠᱚ ᱨᱮᱦᱚᱸ ᱟᱵᱚᱨᱮᱱ ᱢᱟᱱ ᱞᱤᱭᱟᱹ ᱡᱮ ᱛᱟᱦᱮᱱᱟ, ᱚᱱᱟ ᱦᱚᱸ ᱵᱟᱠᱚ ᱵᱩᱡᱽ ᱮᱫᱟ᱾ ᱟᱨ ᱚᱱᱟ ᱠᱚ ᱢᱮᱱ ᱠᱮᱫᱟ ᱡᱮ ᱜᱩᱨᱩ ᱜᱚᱢᱠᱮᱭᱟᱜ ᱠᱟᱛᱷᱟ ᱞᱮᱠᱟ ᱦᱚᱸ, ᱢᱟᱱᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱦᱚᱸ ᱢᱮᱱᱟᱜ ᱛᱟᱢᱟ, ᱛᱚ ᱟᱢ ᱦᱚᱸ ᱢᱮᱱᱟᱜ᱾ ᱚᱞᱮᱢ ᱟᱫᱟ, ᱨᱚᱲᱮᱢ ᱟᱫᱟ, ᱫᱷᱚᱨᱚᱢᱮᱢ ᱟᱫ ᱞᱮᱠᱷᱟᱱ ᱟᱢ ᱦᱚᱸᱢ ᱟᱫᱚᱜᱼᱟ᱾ ᱛᱚ ᱱᱚᱣᱟ ᱵᱚ ᱪᱤᱠᱟᱹᱭᱟ? ᱟᱯᱚᱱ ᱟᱯᱚᱱ ᱡᱟᱹᱛ ᱫᱩᱣᱟᱹᱨ ᱨᱮᱵᱚ ᱚᱞ ᱢᱟ᱾ ᱠᱤᱥᱠᱩ ᱠᱟᱱ ᱠᱷᱟᱡ ᱠᱤᱥᱠᱩ ᱨᱟᱯᱟᱡᱽ ᱨᱮᱱᱟᱜ ᱡᱟᱦᱟᱸ ᱪᱤᱱᱦᱟᱹ ᱠᱟᱱᱟ, ᱚᱸᱰᱮ ᱢᱟᱭᱱᱟᱥ ᱪᱤᱱᱦᱟᱹ ᱞᱟᱜᱟᱣ ᱢᱟ᱾ ᱡᱟᱦᱟᱸᱭ ᱦᱚᱭᱛᱳ ᱢᱟᱹᱨᱰᱤ ᱠᱟᱱᱟ ᱛᱚ ᱵᱟᱫᱚᱞᱤ ᱜᱟᱲ ᱨᱮᱱᱟᱜ ᱪᱤᱱᱦᱟᱹ, ᱦᱩᱜᱽᱞᱤ ᱠᱟᱱᱟ ᱛᱚ ᱦᱩᱜᱽᱞᱤ ᱚᱞ ᱢᱮ᱾ ᱦᱩᱜᱽᱞᱤ ᱪᱤᱱᱦᱟᱹ ᱜᱮ ᱞᱟᱜᱟᱣ ᱢᱟ, ᱪᱤᱱᱦᱟᱹ ᱜᱮ ᱟᱵᱚᱣᱟᱜ ᱫᱟᱲᱮ᱾ ᱟᱞᱮ ᱫᱚ ᱚᱱᱟ ᱞᱮᱠᱟ ᱡᱟᱦᱟᱸᱭ ᱠᱚᱠᱚ ᱵᱟᱰᱟᱭ ᱡᱚᱝ ᱠᱟᱫᱟ, ᱡᱟᱦᱟᱸᱭ ᱠᱚ ᱜᱚᱨᱚᱵᱟ, ᱫᱩᱞᱟᱹᱲᱟ ᱠᱚ, ᱩᱱᱠᱩ ᱫᱚ ᱫᱩᱣᱟᱹᱨ ᱮᱢ ᱧᱮᱞ ᱛᱟᱠᱚᱣᱟ, ᱪᱤᱱᱦᱟᱹ ᱧᱟᱢ ᱜᱮᱭᱟ ᱵᱚᱱ᱾ ᱦᱮᱢᱵᱨᱚᱢ ᱠᱚ ᱡᱮᱢᱚᱱ ᱢᱮᱱᱟᱜ, ᱠᱷᱟᱹᱨᱭᱟᱹ ᱜᱟᱲ ᱨᱮᱱᱟᱜ ᱠᱟᱱ ᱛᱟᱠᱚᱣᱟ, ᱩᱱᱠᱩᱣᱟᱜ ᱵᱟᱱᱟᱨ ᱴᱟᱜ ᱢᱮᱱᱟᱜ, ᱫᱩᱣᱟᱹᱨ ᱨᱮ ᱵᱟᱱᱟᱨ ᱴᱟᱜ ᱢᱮᱱᱟᱜ᱾ ᱩᱱᱠᱩ ᱠᱚ ᱚᱞ ᱫᱟ ᱟᱵᱚᱣᱟᱜ ᱪᱤᱱᱦᱟᱹ 12ᱴᱤ ᱜᱮ, 12ᱴᱤ ᱜᱮ ᱢᱮᱱᱟᱜ ᱛᱟᱵᱚᱱᱟ᱾ ᱪᱮ ᱵᱟᱝ ᱪᱟᱢᱯᱟ ᱜᱟᱲ, ᱡᱮᱢᱚᱱ ᱪᱟᱢᱯᱟ ᱜᱟᱲ, ᱪᱟᱢᱯᱟ ᱜᱟᱲ ᱨᱮᱱᱟᱜ ᱪᱤᱱᱦᱟᱹ ᱢᱮᱱᱟᱜᱼᱟ ᱰᱚᱵᱚᱞ ᱡᱚᱲᱟ ᱦᱟᱯᱟ᱾